ᱢᱮᱞᱟᱭᱟ, ᱢᱮᱞᱟᱭᱟ, ᱧᱮᱞ ᱛᱟᱵᱚᱱ ᱯᱮ ᱢᱮᱞᱟᱭᱟ, ᱟᱨᱮ, ᱦᱟᱱᱮ ᱛᱚᱨᱟ ᱢᱮᱞᱟ᱾ ᱦᱟᱸᱰᱮ ᱵᱚᱱ ᱪᱟᱞᱟᱜᱼᱟ, ᱡᱟᱦᱟᱸ ᱫᱚ ᱦᱟᱸᱰᱮ ᱫᱚ ᱠᱩᱧ ᱞᱮᱠᱟ ᱢᱮᱱᱟᱜᱼᱟ᱾ ᱛᱚ ᱫᱮᱞᱟ, ᱠᱚᱱᱴᱤᱱᱤᱭᱩ ᱛᱟᱦᱮᱱ ᱛᱟᱵᱚᱱ ᱯᱮ, ᱚᱱᱟ ᱠᱩᱧ ᱧᱮᱞ ᱦᱚᱪᱚᱭ ᱵᱚᱱᱟ᱾ ᱚᱱᱟ ᱫᱚ ᱦᱟᱱᱟ ᱛᱩᱲᱤ ᱵᱟᱲᱜᱮᱧ ᱥᱮᱫ ᱞᱮᱫᱟ, ᱦᱟᱸᱰᱮ ᱧᱮᱞᱚᱜ ᱠᱟᱱ᱾ ᱛᱚ ᱛᱮᱦᱮᱧ ᱫᱚ ᱰᱮ, ᱢᱟᱱᱮ ᱫᱤᱱ, ᱱᱤᱭᱟᱹ ᱫᱚ ᱛᱚ ᱡᱚᱦᱟᱨ ᱜᱮ ᱛᱮᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱱᱚᱜᱼᱚᱭ ᱥᱮᱛᱟᱜ ᱥᱮᱛᱟᱜ ᱛᱮᱦᱮᱧ ᱫᱚ ᱥᱤᱭᱟᱹᱛ ᱦᱩᱭᱩᱜ ᱠᱟᱱᱟ ᱛᱩᱲᱤ ᱵᱟᱲᱜᱮ᱾ ᱮᱱᱟᱱ ᱨᱮ ᱥᱮᱴᱮᱨ ᱦᱩᱭ ᱠᱟᱱᱟ ᱟᱨ ᱮᱱᱟᱱ ᱨᱮᱜᱮ ᱯᱷᱟᱴ ᱯᱷᱤᱴ ᱨᱮᱜᱮ 1 ᱜᱷᱚᱱᱴᱟ ᱫᱚ ᱞᱟᱜᱟᱣ ᱮᱱᱟ᱾ ᱟᱨ ᱞᱟᱭᱤᱱ ᱠᱚ ᱵᱟᱠᱚ ᱦᱩᱭᱩᱜ ᱠᱟᱱᱟ ᱛᱚ, ᱚᱱᱟᱛᱮ ᱞᱮᱴ ᱞᱟᱜᱟᱣ ᱮᱱᱟ᱾ ᱟᱨ ᱱᱤᱛᱚᱜ ᱚᱠᱛᱚ ᱫᱚ ᱦᱩᱭᱩᱜ ᱠᱟᱱᱟ 7 ᱵᱟᱡᱮ᱾ ᱛᱚ ᱱᱚᱜᱼᱚᱭ 7 ᱵᱟᱡᱮ ᱨᱮᱦᱚᱸ ᱱᱤᱛ ᱜᱮ ᱨᱮᱭᱟᱲ ᱠᱟᱱ ᱜᱮᱭᱟ, ᱴᱩᱯᱨᱤ ᱠᱚᱫᱚᱧ ᱦᱚᱨᱚᱜ ᱡᱩᱛ ᱠᱟᱜ ᱜᱮᱭᱟ ᱴᱷᱤᱠ ᱴᱷᱟᱠ ᱜᱮ᱾ ᱱᱩᱭ ᱢᱤᱫᱴᱮᱡ ᱜᱚᱢᱠᱮ ᱢᱮᱱᱟᱭ, ᱦᱤᱡᱩᱜ ᱠᱟᱱᱟᱭ, ᱱᱩᱭ ᱡᱟᱵᱟᱨ ᱡᱩᱵᱩᱨ ᱪᱟᱵᱟᱣ ᱠᱟᱱᱟ᱾ ᱦᱮᱸ, ᱟᱨ ᱱᱚᱝᱠᱟ ᱛᱮᱧ ᱟᱹᱪᱩᱨ ᱠᱟᱫᱟ ᱵᱮᱲᱦᱟᱭ ᱛᱮ᱾ ᱯᱷᱤᱛᱟᱹ ᱞᱟᱹᱴᱩ ᱜᱮᱭᱟ ᱛᱚ, ᱚᱱᱟ ᱤᱭᱠᱟᱹᱛᱮ ᱱᱚᱰᱮ ᱟᱨᱦᱚᱸ ᱱᱚᱰᱮᱧ ᱟᱹᱜᱩ ᱠᱟᱫᱟ, ᱚᱱᱟ ᱟᱹᱪᱩᱨ ᱟᱹᱪᱩᱨ ᱛᱮ ᱱᱚᱝᱠᱟ ᱛᱮ᱾ ᱟᱨ ᱛᱩᱲᱤ ᱫᱚ ᱱᱤᱭᱟᱹ ᱫᱚᱢ ᱥᱤᱭᱟᱹᱛ ᱞᱮᱠᱷᱟᱡ ᱜᱮ ᱦᱩᱭ ᱠᱟᱱᱟ ᱦᱟᱸᱜ᱾ ᱟᱨ ᱵᱟᱦᱟ ᱦᱚᱸ ᱟᱹᱰᱤ ᱡᱳᱨ ᱛᱮ ᱵᱟᱦᱟᱜ ᱠᱟᱱᱟ ᱦᱟᱸᱜ᱾ ᱟᱫᱚ ᱱᱤᱭᱟᱹ ᱫᱚ ᱢᱩᱪᱟᱹᱫ ᱥᱤᱭᱟᱹᱛ ᱦᱩᱭᱩᱜ ᱠᱟᱱᱟ, ᱢᱤᱫ ᱫᱚᱢ ᱫᱚ ᱮᱦᱚᱵ ᱫᱚᱢ ᱨᱮ ᱥᱤᱭᱟᱹᱛ ᱦᱩᱭ ᱞᱮᱱᱟ᱾ ᱟᱨ ᱱᱚᱜᱼᱚ ᱱᱤᱭᱟᱹ ᱠᱚᱨᱮ ᱫᱚ ᱦᱚᱞᱟ ᱢᱟᱦᱫᱮᱨ ᱠᱚ ᱥᱤᱭᱟᱹᱛ ᱠᱮᱫᱟ, ᱡᱟᱦᱟᱸ ᱫᱚ ᱟᱹᱞᱩ ᱠᱚ ᱥᱤᱭᱟᱹᱛ ᱠᱮᱫᱟ᱾ ᱟᱨ ᱱᱩᱠᱩᱣᱟᱜ ᱟᱹᱞᱩ ᱦᱚᱸ ᱱᱚᱜᱼᱚᱭ ᱱᱤᱛᱚᱜ ᱫᱚ ᱡᱤᱭᱟᱹᱲ ᱜᱮ ᱧᱮᱞᱚᱜ ᱠᱟᱱᱟ᱾ ᱟᱨ ᱱᱤᱭᱟᱹ ᱦᱚᱸ ᱚᱱᱠᱟ ᱜᱮ ᱫᱟᱜ ᱧᱟᱢ ᱞᱮᱠᱷᱟᱱ ᱡᱤᱭᱟᱹᱲᱚᱜᱼᱟ ᱦᱟᱸᱜ ᱱᱤᱭᱟᱹ ᱦᱚᱸ, ᱟᱨ ᱛᱷᱚᱲᱟ ᱦᱟᱨᱟ ᱵᱩᱨᱩ ᱧᱚᱜᱚᱜᱼᱟ ᱥᱮ ᱩᱥᱟᱹᱨᱟ ᱵᱤᱞᱤ ᱨᱮᱭᱟᱜ ᱜᱟᱫᱟᱨ ᱜᱚᱫᱚᱜᱼᱟ, ᱵᱤᱞᱤᱜᱼᱟ᱾ ᱟᱨ ᱱᱚᱜᱼᱚ ᱱᱚᱝᱠᱟ ᱥᱤᱱ ᱢᱮᱱᱟᱜᱼᱟ᱾ ᱟᱨ ᱛᱮᱦᱮᱧᱟᱜ ᱰᱤᱯᱴᱤ ᱫᱚ ᱱᱚᱜᱼᱚ ᱱᱚᱝᱠᱟ ᱠᱚ ᱮᱢ ᱠᱟᱣᱫᱤᱧᱟ᱾ ᱛᱮᱦᱮᱧ ᱫᱚ ᱥᱤᱭᱟᱹᱛ ᱦᱩᱭᱩᱜ ᱠᱟᱱᱟ᱾ ᱟᱨ ᱱᱚᱜᱼᱚᱭ ᱴᱟᱜ ᱟᱹᱞᱩ ᱠᱟᱱ, ᱱᱤᱭᱟᱹ ᱦᱚᱸᱠᱚ ᱥᱤᱭᱟᱹᱛ ᱟᱠᱟᱫ ᱜᱮᱭᱟ᱾ ᱱᱚᱜᱼᱚ ᱱᱚᱝᱠᱟ ᱧᱮᱞᱚᱜ ᱠᱟᱱᱟ, ᱱᱤᱭᱟᱹ ᱦᱚᱸ ᱯᱩᱨᱴᱷᱟᱹ ᱫᱷᱟᱨᱟ ᱧᱮᱞᱚᱜ ᱠᱟᱱᱟ᱾ ᱟᱨ ᱱᱤᱭᱟᱹ ᱠᱚᱫᱚ ᱠᱷᱟᱹᱨᱟᱹᱭ ᱠᱟᱱᱟ, ᱠᱷᱟᱹᱨᱟᱹᱭ᱾ ᱦᱟᱱᱟ ᱧᱮᱞᱚᱜ ᱠᱟᱱ ᱦᱟᱱᱟ ᱦᱟᱸᱰᱮ ᱢᱤᱫᱴᱮᱡ ᱠᱩᱧ, ᱚᱱᱟ ᱠᱩᱧ ᱠᱷᱚᱡ ᱜᱮ ᱥᱤᱭᱟᱹᱛ ᱫᱚ ᱦᱩᱭᱩᱜ ᱠᱟᱱᱟ᱾ ᱟᱨ ᱱᱤᱭᱟᱹ ᱫᱚ ᱞᱟᱭᱤᱱ ᱫᱚ ᱡᱚᱲᱟᱣ ᱦᱩᱭ ᱠᱟᱱᱟ ᱦᱟᱱᱟ ᱴᱨᱟᱱᱥᱯᱷᱚᱨᱢᱟᱨ ᱴᱷᱮᱡ ᱠᱷᱚᱡ, ᱮᱠᱫᱚᱢ ᱰᱟᱭᱨᱮᱠᱴ ᱴᱨᱟᱱᱥᱯᱷᱚᱨᱢᱟᱨ ᱠᱷᱚᱡ ᱜᱮ᱾ ᱱᱚᱜᱼᱚ ᱱᱚᱝᱠᱟ ᱛᱮᱦᱮᱧᱟᱜ ᱫᱚ ᱧᱮᱞ ᱦᱚᱪᱚᱭᱮᱫ ᱯᱮ ᱪᱮᱫ ᱞᱮᱠᱟ ᱠᱩᱧ ᱨᱮᱱᱟᱜ ᱱᱟᱡᱟᱨᱟ ᱢᱮᱱᱟᱜᱼᱟ, ᱪᱮᱫ ᱞᱮᱠᱟ ᱵᱟᱝ᱾ ᱱᱚᱜᱼᱚ ᱱᱚᱝᱠᱟ ᱛᱮ ᱦᱤᱡᱩᱜ ᱠᱟᱱᱟ, ᱠᱟᱹᱴᱤᱡ ᱯᱟᱨᱟ ᱧᱮᱞᱚᱜ ᱠᱟᱱᱟ ᱮᱠᱫᱚᱢ ᱢᱚᱡᱟᱠ ᱞᱮᱠᱟ᱾ ᱟᱨ ᱢᱚᱴᱚᱨ ᱨᱮᱭᱟᱜ ᱫᱟᱜ ᱫᱚ ᱛᱤᱱᱟᱹᱜ ᱵᱟᱠᱷᱟᱡ ᱮᱢ ᱧᱟᱢᱟ, ᱟᱨ ᱞᱟᱹᱴᱩ ᱪᱟᱭᱱᱟ ᱢᱮᱥᱤᱱ ᱛᱟᱦᱮᱱ ᱠᱷᱟᱡ ᱟᱫᱚ ᱚᱱᱠᱟ ᱜᱮ ᱠᱷᱟᱴᱟᱣ ᱦᱚᱸ ᱦᱩᱭ ᱠᱚᱜᱼᱟ, ᱚᱱᱟ ᱥᱴᱟᱨᱴ ᱦᱩᱭ ᱠᱚᱜᱼᱟ, ᱟᱨ ᱵᱟᱢ ᱥᱴᱟᱨᱴ ᱦᱚᱸ ᱵᱟᱝ ᱥᱴᱟᱨᱴ ᱠᱚᱜᱼᱟ, ᱥᱮᱛᱟᱜ ᱥᱮᱛᱟᱜ ᱵᱟᱝ ᱥᱴᱟᱨᱴᱚᱜᱼᱟ ᱛᱚ᱾ ᱟᱨ ᱱᱤᱭᱟᱹ ᱫᱚ ᱥᱮᱛᱟᱜ ᱡᱟᱹᱯᱩᱫ ᱡᱟᱦᱟᱸ ᱛᱤᱨᱮᱜᱮ ᱥᱴᱟᱨᱴᱚᱜ ᱜᱮᱭᱟ, ᱞᱟᱭᱤᱱ ᱫᱚᱨᱠᱟᱨ᱾ ᱛᱚ ᱴᱮᱨᱮ ᱞᱟᱜᱟᱣ ᱦᱩᱭ ᱠᱟᱱᱟ ᱚᱱᱮ ᱚᱱᱟ ᱥᱩᱭᱤᱪ ᱫᱚ ᱚᱱᱟ ᱠᱚᱨᱮ, ᱟᱨ ᱦᱟᱱᱟ ᱦᱟᱸᱰᱮ ᱧᱮᱞᱚᱜ ᱠᱟᱱᱟ ᱚᱱᱟ ᱜᱟᱡᱟᱲ ᱛᱟᱞᱟᱨᱮ ᱚᱱᱟ ᱴᱨᱟᱱᱥᱯᱷᱚᱨᱢᱟᱨ ᱢᱮᱱᱟᱜᱼᱟ᱾ ᱟᱨ ᱫᱟᱜ ᱵᱚᱱ ᱧᱮᱞ ᱞᱮᱜᱮ, ᱫᱟᱜ ᱦᱚᱸ ᱱᱚᱜᱼᱚᱭ ᱟᱨ ᱢᱤᱫ ᱜᱷᱟᱹᱲᱤ ᱵᱟᱫ᱾ next day. ᱛᱚ ᱱᱚᱜᱼᱚᱭ ᱛᱤᱦᱤᱧ ᱫᱚᱧ ᱦᱮᱡ ᱠᱟᱱ ᱛᱟᱵᱚᱱᱟ ᱠᱷᱮᱛ ᱛᱮ᱾ ᱮᱱᱟᱱ ᱥᱮᱛᱟᱜ ᱨᱮᱧ ᱦᱮᱡ ᱞᱮᱱᱟ, ᱛᱚ ᱢᱤᱫ ᱜᱷᱟᱹᱲᱤᱡ ᱤᱧ ᱛᱚᱞ ᱵᱟᱲᱟ ᱠᱮᱫᱟ, 1-2 ᱜᱷᱚᱱᱴᱟ ᱜᱟᱱ᱾ ᱟᱨ ᱛᱤᱦᱤᱧ ᱫᱚ ᱥᱴᱟᱨᱴᱤᱝ ᱛᱚᱞ ᱛᱟᱦᱮᱸ ᱠᱟᱱ ᱛᱤᱧᱟᱹ, ᱟᱫᱚ ᱜᱟᱯᱟ ᱠᱷᱚᱱ ᱫᱚ ᱰᱮᱞᱤ ᱦᱤᱞᱳᱜ ᱤᱧ ᱦᱤᱡᱩᱜᱼᱟ ᱦᱟᱸᱜ ᱥᱮᱛᱟᱜ ᱥᱮᱛᱟᱜ᱾ ᱛᱚ ᱚᱱᱠᱟ ᱛᱚᱞ ᱵᱟᱲᱟ ᱦᱩᱭᱱᱟ, ᱟᱨ ᱠᱷᱮᱛ ᱵᱚᱱ ᱧᱮᱞ ᱫᱟᱲᱮᱭᱟᱜᱼᱟ, ᱟᱹᱰᱤ ᱞᱟᱹᱴᱩ ᱞᱟᱹᱴᱩ ᱢᱮᱱᱟᱜᱼᱟ ᱦᱟᱱᱟ ᱱᱟᱰᱮ ᱫᱷᱟᱹᱨᱤᱡ᱾ ᱛᱚ ᱛᱤᱦᱤᱧ ᱫᱚ ᱯᱷᱟᱥᱴ ᱴᱟᱭᱤᱢ ᱛᱟᱦᱮᱸ ᱠᱟᱱᱟ, ᱟᱫᱚ ᱱᱚᱜᱼᱚᱭ ᱵᱚᱱ ᱛᱚᱞ ᱵᱟᱲᱟ ᱠᱮᱫᱟ ᱛᱷᱚᱲᱟ ᱵᱚᱦᱩᱛ, ᱟᱨ ᱱᱤᱛᱚᱜ 12 ᱵᱟᱡᱮ ᱜᱟᱱ ᱦᱩᱭᱱᱟ ᱞᱟᱜᱽᱵᱷᱟᱜᱽ᱾ ᱱᱤᱛᱚᱜ ᱪᱟᱞᱟᱜ ᱦᱩᱭᱩᱜ ᱞᱟᱹᱜᱤᱫ ᱚᱲᱟᱜ ᱛᱮ, ᱟᱫᱚ ᱵᱚᱱ ᱟᱹᱨᱩᱵ ᱥᱟᱯᱷᱟ ᱞᱮᱱ ᱜᱮ᱾ ᱟᱨ ᱱᱚᱜᱼᱚᱭ ᱰᱚᱵᱷᱟᱜ ᱠᱚᱵᱚᱱ ᱧᱮᱞ ᱫᱟᱲᱮᱭᱟᱜ ᱠᱟᱱᱟ, ᱚᱱᱮ ᱰᱚᱵᱷᱟᱜ, ᱟᱫᱚ ᱵᱚᱰᱮ ᱵᱚᱰᱮ ᱢᱮᱱᱟᱜᱼᱟ᱾ ᱛᱚ ᱦᱟᱸᱰᱮ ᱦᱟᱸᱰᱮ ᱵᱚᱱ ᱪᱟᱞᱟᱜᱼᱟ, ᱡᱟᱦᱟᱸ ᱫᱚ ᱦᱟᱸᱰᱮ ᱫᱚ ᱠᱩᱧ ᱞᱮᱠᱟ ᱢᱮᱱᱟᱜᱼᱟ᱾ ᱛᱚ ᱫᱮᱞᱟ ᱠᱚᱱᱴᱤᱱᱤᱭᱩ ᱛᱟᱦᱮᱱ ᱛᱟᱵᱚᱱ ᱯᱮ, ᱚᱱᱟ ᱠᱩᱧ ᱤᱧ ᱧᱮᱞ ᱦᱚᱪᱚᱭ ᱵᱚᱱᱟ ᱦᱟᱸᱜ᱾ ᱛᱚ ᱜᱟᱛᱮ ᱠᱚ, ᱱᱚᱜᱼᱚᱭ ᱧᱮᱞ ᱛᱟᱵᱚᱱ ᱯᱮ ᱪᱟᱥᱵᱟᱥ ᱱᱚᱜᱼᱚ ᱱᱚᱝᱠᱟ ᱦᱩᱭ ᱠᱟᱱᱟ᱾ ᱟᱨ ᱱᱚᱸᱰᱮ ᱫᱚ ᱟᱹᱰᱤ ᱠᱚᱢ ᱠᱚ ᱪᱟᱥᱵᱟᱥ ᱵᱟᱲᱟᱭᱟ, ᱟᱫᱚ ᱱᱚᱜᱼᱚᱭ ᱮᱱᱦᱚᱸ ᱠᱚ ᱪᱟᱥ ᱠᱚ ᱞᱟᱜᱟᱣ ᱠᱟᱜ ᱜᱮᱭᱟ, ᱟᱹᱞᱩ ᱠᱚ, ᱱᱚᱜᱼᱚᱭ ᱟᱲᱟᱜ ᱠᱚ ᱢᱮᱱᱟᱜᱼᱟ, ᱮᱠᱫᱚᱢ ᱞᱟᱠᱟ ᱵᱟᱲᱟ ᱟᱠᱟᱱᱟ᱾ ᱟᱨ ᱱᱚᱜᱼᱚᱭ ᱧᱮᱞ ᱛᱟᱵᱚᱱ ᱯᱮ ᱠᱩᱧ, ᱡᱟᱦᱟᱸ ᱫᱚ ᱱᱚᱜᱼᱚ ᱱᱚᱣᱟ ᱠᱩᱧ ᱜᱤᱧ ᱢᱮᱱᱮᱫ ᱛᱟᱦᱮᱱᱟ, ᱧᱮᱞ ᱛᱟᱵᱚᱱ ᱯᱮ ᱪᱮᱫ ᱞᱮᱠᱟ ᱠᱩᱧ ᱧᱮᱞᱚᱜ ᱠᱟᱱᱟ, ᱮᱠᱫᱚᱢ ᱥᱚᱢᱟᱱ᱾ ᱟᱨ ᱟᱹᱰᱤ ᱵᱷᱚᱭᱚᱝᱠᱚᱨ ᱜᱮᱭᱟ ᱱᱚᱸᱰᱮ, ᱟᱹᱰᱤ ᱡᱳᱨ ᱞᱮᱸᱡᱮᱨᱮᱜᱼᱟ᱾ ᱟᱨ ᱦᱟᱹᱠᱩ ᱠᱚᱦᱚᱸ ᱢᱮᱱᱟᱜ ᱠᱚᱣᱟ ᱞᱟᱹᱴᱩ ᱞᱟᱹᱴᱩ᱾ ᱟᱨ ᱱᱚᱜᱼᱚ ᱱᱤᱭᱟᱹ ᱠᱩᱧ ᱨᱮᱜᱮ ᱡᱟᱹᱥᱛᱤ ᱫᱚᱧ ᱫᱚᱱ ᱵᱟᱲᱟᱭᱮᱫ ᱠᱟᱱ ᱛᱟᱦᱮᱱᱟ ᱠᱟᱹᱴᱤᱡ ᱡᱚᱠᱷᱚᱡ᱾ ᱟᱫᱚ ᱱᱮᱛᱟᱨ ᱫᱚ ᱵᱟᱹᱧ ᱫᱚᱱ ᱵᱟᱲᱟᱭᱮᱫᱟ, ᱪᱮᱫᱟᱜ ᱥᱮ ᱱᱮᱛᱟᱨ ᱫᱚ ᱵᱤᱧ ᱠᱚᱦᱚᱸ ᱢᱮᱱᱟᱜ ᱠᱚᱣᱟ, ᱪᱤᱞᱤ ᱠᱚᱪᱚ ᱢᱮᱱᱟᱜ ᱠᱚᱣᱟ, ᱱᱮᱛᱟᱨ ᱫᱚ ᱵᱚᱛᱚᱨ ᱜᱮ ᱟᱹᱭᱠᱟᱹᱜ ᱠᱟᱱᱟ᱾ ᱠᱟᱹᱴᱤᱡ ᱡᱚᱠᱷᱚᱡ ᱫᱚ ᱵᱟᱞᱮ ᱵᱚᱛᱚᱨ ᱵᱟᱲᱟᱜ ᱠᱟᱱ ᱛᱟᱦᱮᱱᱟ᱾ ᱟᱨ ᱟᱹᱰᱤ ᱰᱷᱮᱨ ᱞᱮ ᱦᱤᱡᱩᱜ ᱠᱟᱱ ᱛᱟᱦᱮᱱᱟ ᱥᱯᱮᱥᱟᱞ ᱱᱚᱸᱰᱮ ᱫᱚᱱ ᱞᱟᱹᱜᱤᱫ᱾ ᱛᱚ ᱱᱚᱜᱼᱚ ᱱᱚᱝᱠᱟ ᱠᱷᱮᱛ ᱠᱚ ᱧᱮᱞ ᱛᱟᱵᱚᱱ ᱯᱮ, ᱟᱨ ᱠᱷᱮᱛ ᱠᱚᱫᱚ ᱡᱚᱛᱚ ᱦᱩᱲᱩ ᱠᱚᱫᱚ ᱠᱚ ᱛᱚᱞ ᱠᱟᱛᱮ ᱠᱚ ᱤᱫᱤ ᱠᱮᱫᱟ ᱠᱷᱟᱹᱨᱟᱹᱭ ᱛᱮ, ᱟᱨ ᱟᱞᱮᱭᱟᱜ ᱫᱚ ᱵᱟᱞᱮ ᱪᱟᱵᱟᱣ ᱠᱟᱫᱟ, ᱦᱚᱲ ᱦᱚᱸᱞᱮ ᱠᱚᱢ ᱜᱮᱭᱟ ᱛᱚ, ᱚᱱᱟ ᱤᱭᱠᱟᱹᱛᱮ᱾ ᱛᱚ ᱡᱳᱨ ᱞᱟᱜᱟᱣ ᱦᱩᱭᱩᱜ ᱠᱟᱱᱟ ᱦᱟᱸᱜ, ᱤᱧ ᱦᱟᱸᱜ ᱯᱩᱨᱟᱹᱧ ᱡᱳᱨᱮᱫ ᱠᱟᱱ ᱛᱟᱵᱚᱱᱟ, ᱩᱥᱟᱹᱨᱟ ᱜᱮ ᱠᱚᱢᱯᱞᱤᱴᱚᱜᱼᱟ᱾ ᱛᱚ ᱫᱮᱞᱟ ᱛᱚᱵᱮ ᱵᱚᱱ ᱟᱹᱨᱩᱵ ᱵᱟᱲᱟ ᱞᱮᱱᱜᱮ, ᱛᱟᱨᱯᱚᱨᱮ ᱚᱲᱟᱜ ᱵᱚᱱ ᱪᱟᱞᱟᱜᱼᱟ᱾ The next day. ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱨ ᱱᱤᱭᱟᱹ ᱫᱚ ᱰᱮ 2 ᱨᱮᱭᱟᱜ ᱠᱟᱱᱟ, ᱡᱟᱦᱟᱸ ᱫᱚ ᱞᱟᱦᱟᱣᱟᱜ ᱫᱤᱱ ᱨᱮᱵᱚᱱ ᱧᱮᱞ ᱞᱮᱫᱟ, ᱡᱟᱦᱟᱸ ᱫᱚᱧ ᱥᱤᱭᱟᱹᱛ ᱞᱮᱫᱟ, ᱚᱱᱟ ᱫᱚ ᱦᱟᱱᱟ ᱛᱩᱲᱤ ᱵᱟᱲᱜᱮᱧ ᱥᱤᱭᱟᱹᱛ ᱞᱮᱫᱟ, ᱦᱟᱸᱰᱮ ᱧᱮᱞᱚᱜ ᱠᱟᱱ᱾ ᱛᱚ ᱛᱮᱦᱮᱧ ᱫᱚ ᱰᱮ, ᱢᱟᱱᱮ ᱫᱤᱱ, ᱱᱤᱭᱟᱹ ᱫᱚ ᱫᱚᱥᱟᱨ ᱫᱤᱱ ᱠᱟᱱᱟ᱾ ᱛᱚ ᱱᱚᱜᱼᱚᱭ ᱠᱚᱱᱴᱤᱱᱤᱭᱩ ᱛᱮᱦᱮᱧ ᱦᱚᱸ ᱪᱟᱞᱟᱜ ᱠᱟᱱᱟ, ᱡᱟᱦᱟᱸ ᱫᱚ ᱱᱚᱜᱼᱚᱭ ᱯᱟᱢᱯ ᱛᱮᱦᱮᱧ ᱦᱚᱸᱧ ᱞᱟᱜᱟᱣ ᱠᱟᱫᱟ᱾ ᱟᱨ ᱱᱚᱜᱼᱚ ᱱᱚᱝᱠᱟ ᱛᱮᱧ ᱥᱤᱭᱟᱹᱛ ᱫᱟ, ᱡᱟᱦᱟᱸ ᱫᱚ ᱦᱟᱱ ᱦᱟᱱᱛᱮ ᱨᱮ ᱢᱤᱫᱴᱮᱱ ᱢᱮᱱᱟᱜᱼᱟ ᱠᱷᱟᱹᱨᱟᱹᱭ, ᱚᱱᱛᱮ ᱨᱮᱜᱮ ᱪᱟᱥ ᱦᱩᱭ ᱠᱟᱱᱟ, ᱟᱫᱚ ᱠᱩᱲᱪᱟᱹ᱾ ᱛᱚ ᱚᱱᱟᱜᱮ ᱛᱮᱦᱮᱧ ᱫᱚ ᱥᱤᱭᱟᱹᱛ ᱦᱩᱭᱩᱜ ᱠᱟᱱᱟ ᱦᱟᱸᱜ᱾ ᱧᱮᱞ ᱫᱟᱲᱮ ᱠᱚᱵᱚᱱ, ᱰᱟᱝᱨᱟ ᱠᱚ ᱠᱷᱩᱱᱴᱟᱹᱣ ᱵᱟᱲᱟ ᱟᱠᱟᱫ ᱠᱚᱣᱟ᱾ ᱱᱤᱛᱚᱜ 9 ᱵᱟᱡᱟᱜ ᱠᱟᱱᱟ, 10 ᱵᱟᱡᱮ, 11 ᱵᱟᱡᱮ ᱠᱚ ᱟᱲᱟᱜ ᱠᱚᱣᱟ, ᱪᱮᱫᱟᱜ ᱥᱮ ᱱᱮᱛᱟᱨ ᱫᱚ ᱨᱟᱵᱟᱝ ᱫᱤᱱ ᱠᱟᱱᱟ ᱛᱚ, ᱚᱱᱟ ᱤᱭᱠᱟᱹᱛᱮ᱾ ᱟᱨᱦᱚᱸᱧ ᱮᱦᱚᱵ ᱠᱟᱱᱟ, ᱫᱟᱫᱟ, ᱟᱨᱦᱚᱸᱧ ᱪᱟᱹᱞᱩᱭᱟ, ᱚᱱᱠᱟ ᱛᱟᱨ ᱛᱮᱧ ᱴᱟᱱᱟᱣ ᱠᱮᱫᱟ, ᱱᱚᱜᱼᱚᱭ ᱛᱟᱨ᱾ ᱦᱟᱱᱟ ᱱᱟᱰᱮ ᱴᱨᱟᱱᱥᱯᱷᱚᱨᱢᱟᱨ ᱢᱮᱱᱟᱜᱼᱟ, ᱦᱟᱱᱟ ᱦᱟᱱᱛᱮ ᱧᱚᱜ ᱨᱮ, ᱚᱱᱟ ᱜᱟᱡᱟᱲ ᱨᱮ᱾ ᱛᱚ ᱚᱸᱰᱮ ᱠᱷᱚᱡ ᱜᱮ ᱚᱱᱠᱟᱛᱮ ᱛᱟᱨᱤᱧ ᱴᱟᱱᱟᱣ ᱠᱟᱫᱟ, ᱱᱚᱜᱼᱚᱭ᱾ ᱚᱸᱰᱮ ᱥᱩᱭᱤᱪ ᱚᱱ ᱚᱯᱷ ᱵᱟᱞᱟ ᱫᱚ ᱚᱸᱰᱮᱧ ᱫᱚᱦᱚ ᱠᱟᱫᱟ᱾ ᱚᱸᱰᱮ ᱪᱟᱹᱞᱩ ᱞᱟᱹᱜᱤᱫ ᱱᱚᱜᱼᱚᱭ ᱥᱩᱭᱤᱪ᱾ ᱚᱱᱟ ᱪᱟᱹᱞᱩᱭᱮᱱᱟ, ᱦᱟᱱᱟ ᱱᱚᱝᱠᱟᱛᱮ, ᱦᱟᱱᱟ ᱱᱚᱝᱠᱟᱛᱮ, ᱦᱟᱱ ᱦᱟᱸᱰᱮ ᱫᱷᱟᱹᱨᱤᱡ ᱪᱟᱞᱟᱣ ᱠᱟᱱᱟ᱾ ᱛᱚ ᱱᱚᱝᱠᱟ ᱛᱮᱦᱮᱧᱟᱜ ᱠᱟᱹᱢᱤ ᱫᱚ ᱱᱚᱜᱼᱚ ᱱᱚᱝᱠᱟ ᱦᱩᱭᱱᱟ᱾ ᱟᱨ ᱛᱮᱦᱮᱧ ᱞᱮᱠᱟ ᱱᱚᱜᱼᱚᱭ 2 ᱫᱤᱱ ᱠᱟᱹᱢᱤ ᱦᱩᱭᱩᱜ ᱠᱟᱱᱟ᱾ ᱟᱨ ᱱᱤᱭᱟᱹ ᱠᱩᱧ ᱨᱮ, ᱟᱨ ᱱᱤᱭᱟᱹ ᱠᱩᱧ ᱨᱮ ᱫᱟᱜ ᱦᱚᱸ ᱵᱟᱝ ᱛᱟᱦᱮᱱ ᱛᱟᱦᱮᱸ ᱠᱟᱡᱟᱠ᱾ ᱟᱨ ᱛᱷᱚᱲᱟ ᱫᱤᱱ ᱪᱟᱞᱟᱜᱼᱟ ᱟᱨᱦᱚᱸ ᱥᱚᱴᱚᱜᱼᱟ᱾ ᱟᱫᱚ ᱚᱱᱟ ᱤᱭᱠᱟᱹᱛᱮ ᱚᱱᱠᱟ ᱫᱚ ᱵᱚᱞᱮ ᱨᱮᱜᱩᱞᱟᱨ ᱫᱚ ᱵᱟᱝ ᱠᱟᱹᱢᱤ ᱦᱩᱭᱩᱜ ᱠᱟᱱᱟ, ᱵᱟᱫ ᱵᱟᱫ ᱛᱮ, ᱢᱤᱫ ᱫᱤᱱ ᱵᱟᱫ ᱢᱤᱫ ᱫᱤᱱ ᱵᱟᱫ᱾ ᱛᱚ ᱱᱚᱝᱠᱟ᱾ ᱟᱨ ᱠᱷᱟᱹᱨᱟᱹᱭ ᱠᱚ ᱧᱮᱞ ᱛᱟᱵᱚᱱ ᱯᱮ, ᱚᱱᱠᱟ ᱠᱷᱟᱹᱨᱟᱹᱭ ᱠᱚ᱾ ᱟᱨ ᱱᱤᱛᱚᱜ ᱫᱚ ᱚᱠᱛᱚ ᱫᱚ ᱦᱩᱭᱩᱜ ᱠᱟᱱᱟ 9, 9:30 ᱵᱟᱡᱟᱜ ᱠᱟᱱᱟ᱾ ᱟᱫᱷᱟ ᱜᱷᱚᱱᱴᱟ ᱵᱟᱫ ᱠᱷᱟᱡ ᱜᱮ 10 ᱵᱟᱡᱟᱜ ᱠᱟᱱᱟ᱾ ᱯᱩᱨᱟᱹ ᱠᱟᱹᱢᱤ ᱠᱟᱱᱟ, ᱠᱟᱹᱢᱤ, ᱠᱟᱹᱢᱤ, ᱠᱟᱹᱢᱤ᱾ ᱚᱸᱰᱮ ᱟᱨᱦᱚᱸ ᱞᱤᱧ ᱞᱟᱜᱟᱣ ᱠᱟᱫᱟ ᱱᱤᱛᱚᱜ ᱫᱚ ᱢᱮᱥᱤᱱ, ᱡᱟᱦᱟᱸ ᱫᱚ ᱟᱹᱰᱤ ᱠᱷᱟᱹᱧᱚᱜ ᱠᱩᱧ ᱠᱟᱱᱟ ᱟᱨ ᱟᱹᱰᱤ ᱜᱟᱡᱟᱲ ᱨᱮ ᱱᱤᱭᱟᱹ ᱠᱩᱧ ᱫᱚ ᱢᱮᱱᱟᱜᱼᱟ᱾ ᱱᱚᱜᱼᱚ ᱱᱤᱭᱟᱹ ᱠᱚ ᱪᱟᱥᱵᱟᱥ ᱵᱟᱲᱟᱣ ᱠᱟᱫᱟ, ᱱᱤᱭᱟᱹ ᱠᱚᱨᱮ ᱟᱹᱞᱩ ᱠᱚ, ᱟᱨ ᱟᱵᱚᱣᱟᱜ ᱫᱚ ᱱᱚᱜᱼᱚ ᱱᱤᱭᱟᱹ ᱢᱩᱞᱟᱹ ᱠᱚ ᱢᱮᱱᱟᱜᱼᱟ ᱛᱷᱚᱲᱟ ᱵᱚᱦᱩᱛ, ᱟᱨ ᱱᱤᱭᱟᱹ ᱫᱚ ᱦᱩᱭ ᱡᱩᱛ ᱮᱱᱟ᱾ ᱛᱚ ᱱᱚᱜᱼᱚ ᱱᱚᱸᱰᱮ ᱜᱮ ᱤᱭᱟᱹ ᱦᱩᱭᱩᱜ ᱠᱟᱱᱟ, ᱪᱮᱫ ᱠᱚ ᱢᱮᱛᱟᱜᱼᱟ, ᱥᱤᱭᱟᱹᱛ ᱦᱩᱭᱩᱜ ᱠᱟᱱᱟ ᱱᱚᱜᱼᱚ ᱱᱚᱸᱰᱮ᱾ ᱛᱚ ᱚᱱᱮ ᱛᱩᱲᱤ ᱵᱟᱲᱜᱮ ᱜᱮ ᱥᱤᱭᱟᱹᱛ ᱦᱩᱭᱱᱟ, ᱡᱟᱦᱟᱸ ᱫᱚ ᱚᱱᱛᱮ ᱛᱮᱫᱚ ᱥᱤᱭᱟᱹᱛ ᱦᱩᱭᱩᱜ ᱠᱟᱱᱟ ᱟᱨ ᱚᱱᱛᱮ ᱫᱚ ᱥᱤᱭᱟᱹᱛ ᱯᱩᱨᱟᱹᱣᱱᱟ᱾ ᱛᱚ ᱱᱚᱜᱼᱚᱭ ᱠᱚᱱᱴᱤᱱᱤᱭᱩ ᱢᱮᱱᱟᱜ ᱜᱮᱭᱟ, ᱱᱤᱛᱚᱜ 1-1:30 ᱵᱟᱡᱟᱜ ᱠᱟᱱᱟ, ᱱᱤᱛ ᱫᱷᱟᱹᱨᱤᱡ ᱢᱤᱱᱟᱹᱧ ᱜᱮᱭᱟ ᱚᱸᱰᱮ ᱜᱮ ᱡᱟᱯᱟᱜ ᱡᱮᱨᱮᱫ᱾ ᱟᱨ ᱠᱟᱹᱢᱤ ᱫᱚ ᱯᱩᱨᱟᱹ ᱡᱳᱨᱥᱳᱨ ᱛᱮ ᱪᱟᱞᱟᱜ ᱠᱟᱱᱟ ᱱᱚᱜᱼᱚᱭ᱾ ᱟᱨ ᱱᱤᱭᱟᱹᱴᱟᱜ ᱫᱚ ᱦᱩᱭ ᱡᱩᱛ ᱮᱱᱟ, ᱱᱚᱜᱼᱚ ᱱᱚᱝᱠᱟ ᱧᱮᱞᱚᱜ ᱠᱟᱱᱟ, ᱵᱷᱤᱸᱫᱟᱹᱲ ᱵᱟᱲᱟᱣ ᱠᱟᱱᱟ᱾ ᱟᱨ ᱱᱤᱭᱟᱹ ᱫᱚ ᱠᱟᱹᱴᱤᱡ ᱠᱟᱹᱴᱤᱡ ᱯᱮᱰᱞᱮ ᱯᱮᱰᱞᱮ ᱜᱮ ᱫᱟᱨᱮᱜᱼᱟ, ᱤᱱᱟᱹᱜ ᱫᱚ ᱩᱥᱩᱞ ᱩᱥᱩᱞ ᱫᱚ ᱵᱟᱝ ᱫᱟᱨᱮᱜᱼᱟ᱾ ᱛᱚ ᱱᱤᱭᱟᱹ ᱠᱚᱨᱮ ᱫᱚ ᱥᱤᱭᱟᱹᱛ ᱯᱩᱨᱟᱹᱣ ᱮᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱥᱮᱢ ᱜᱮ᱾ ᱛᱚ ᱚᱱᱛᱮ ᱦᱚᱸ ᱥᱤᱭᱟᱹᱛᱚᱜ ᱠᱟᱱᱟ, ᱟᱨ ᱛᱤᱱᱟᱹᱜ ᱟᱨ 1 ᱜᱷᱚᱱᱴᱟ ᱜᱟᱱ ᱪᱟᱞᱟᱜᱼᱟ᱾ 1 ᱜᱷᱚᱱᱴᱟ ᱵᱟᱫ ᱠᱷᱟᱡ ᱜᱮ ᱟᱨ ᱫᱟᱜ ᱦᱚᱸ ᱪᱟᱵᱟᱭᱮᱱᱟ, ᱟᱨᱦᱚᱸ ᱫᱚᱥᱨᱟ ᱫᱤᱱ ᱦᱤᱞᱳᱜ ᱟᱨᱦᱚᱸ ᱥᱤᱭᱟᱹᱛ ᱦᱩᱭᱩᱜᱼᱟ ᱦᱟᱸᱜ᱾ ᱛᱚ ᱛᱮᱦᱮᱧ ᱫᱚ 2 ᱫᱤᱱ ᱦᱩᱭᱱᱟ ᱥᱤᱭᱟᱹᱛ, ᱦᱟᱱᱟ ᱱᱟᱞᱠᱷᱟ ᱨᱮ ᱢᱤᱫ ᱫᱤᱱ ᱥᱤᱭᱟᱹᱛ ᱦᱩᱭᱱᱟ, ᱛᱮᱦᱮᱧ ᱟᱨᱦᱚᱸ, ᱟᱨ ᱵᱟᱝ ᱯᱩᱨᱟᱹᱜ ᱠᱷᱟᱱ ᱟᱨᱦᱚᱸ ᱫᱚᱦᱲᱟ ᱫᱤᱱ ᱮᱴᱟᱜ ᱫᱤᱱ ᱵᱚᱞᱮ ᱦᱤᱡᱩᱜ ᱦᱩᱭᱩᱜᱼᱟ, ᱟᱨᱦᱚᱸ ᱚᱱᱠᱟ ᱥᱤᱭᱟᱹᱛ ᱦᱩᱭᱩᱜᱼᱟ 2-3 ᱫᱤᱱ ᱵᱟᱫ ᱦᱟᱸᱜ᱾ ᱛᱚ ᱱᱚᱝᱠᱟ ᱱᱤᱭᱟᱹ ᱠᱚᱨᱮ ᱫᱚ ᱥᱤᱭᱟᱹᱛ ᱯᱩᱨᱟᱹᱣ ᱱᱚᱜᱼᱚᱭ ᱫᱟᱜ ᱠᱚ ᱦᱮᱡ ᱠᱟᱱᱟ ᱱᱚᱝᱠᱟᱛᱮ᱾ ᱛᱚ ᱚᱸᱰᱮ ᱫᱚ ᱥᱤᱭᱟᱹᱛᱚᱜ ᱠᱟᱱᱟ, ᱟᱨ ᱚᱱᱟ ᱚᱱᱛᱮ ᱥᱤᱭᱟᱹᱛᱚᱜᱼᱟ, ᱱᱚᱱᱛᱮ ᱚᱱᱛᱮ ᱵᱟᱝ ᱥᱤᱭᱟᱹᱛ ᱠᱟᱱᱟ, ᱛᱷᱚᱲᱟ ᱤᱭᱟᱹ ᱧᱚᱜ ᱜᱮᱭᱟ, ᱠᱩᱴᱠᱩ ᱧᱚᱜ ᱜᱮᱭᱟ, ᱚᱱᱟ ᱤᱭᱠᱟᱹᱛᱮ ᱵᱟᱝ ᱥᱤᱭᱟᱹᱛ ᱠᱟᱱᱟ᱾ ᱟᱨ ᱱᱚᱛᱮ ᱫᱚ ᱱᱟᱞᱟ ᱱᱟᱞᱟ ᱜᱮᱭᱟ, ᱛᱚ ᱚᱱᱟ ᱤᱭᱠᱟᱹᱛᱮ ᱱᱤᱭᱟᱹ ᱫᱚ ᱥᱤᱭᱟᱹᱛ ᱯᱩᱨᱟᱹᱣ ᱠᱟᱱᱟ ᱦᱟᱸᱜ᱾ ᱵᱟᱨᱟᱵᱟᱹᱨᱤ ᱜᱮ ᱥᱤᱭᱟᱹᱛ ᱠᱟᱱᱟ, ᱟᱨ ᱵᱟᱨᱟᱵᱟᱹᱨᱤ ᱦᱟᱱᱛᱮ ᱫᱚ ᱵᱟᱝ ᱥᱤᱭᱟᱹᱛ ᱠᱟᱱᱟ᱾ ᱛᱚ ᱚᱱᱠᱟ ᱠᱟᱹᱢᱤ ᱦᱩᱭᱩᱜ ᱠᱟᱱᱟ᱾ ᱛᱚ ᱯᱷᱟᱭᱱᱟᱞᱤ ᱜᱟᱛᱮ ᱠᱚ ᱥᱮᱴᱮᱨ ᱦᱩᱭᱱᱟ, ᱛᱮᱦᱮᱧ ᱫᱚ ᱢᱮᱞᱟ ᱧᱮᱞ ᱤᱧ ᱦᱮᱡ ᱠᱟᱱ ᱛᱟᱵᱚᱱᱟ᱾ ᱥᱟᱶᱛᱮ ᱤᱧ ᱢᱤᱱᱟᱹᱧᱟ ᱟᱨ ᱜᱟᱛᱮ ᱠᱚᱲᱟ ᱠᱚ ᱢᱮᱱᱟᱜ ᱠᱚᱣᱟ, ᱟᱫᱚ ᱩᱱᱠᱩ ᱫᱚ ᱦᱟᱱᱛᱮ ᱠᱚ ᱞᱟᱦᱟ ᱪᱟᱵᱟ ᱠᱟᱱᱟ ᱟᱨ ᱤᱧ ᱫᱚ ᱱᱚᱜᱼᱚᱭ ᱤᱧ ᱮᱥᱠᱟᱨ ᱢᱤᱱᱟᱹᱧᱟ᱾ ᱡᱟᱦᱟᱸ ᱫᱚ ᱢᱮᱞᱟ ᱦᱩᱭᱩᱜ ᱠᱟᱱᱟ ᱱᱚᱜᱼᱚᱭ ᱢᱤᱫᱴᱮᱱ ᱵᱟᱹᱭᱦᱟᱹᱲ ᱨᱮ᱾ ᱛᱚ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱧᱮᱞᱟ, ᱟᱨ ᱪᱮᱫ ᱞᱮᱠᱟ ᱢᱮᱞᱟ ᱠᱚ ᱡᱚᱢᱠᱟᱜ ᱠᱟᱱᱟ ᱥᱮ ᱵᱟᱝ ᱡᱚᱢᱠᱟᱜ ᱠᱟᱱᱟ, ᱧᱮᱞ ᱛᱟᱵᱚᱱ ᱯᱮ᱾ ᱟᱨ ᱟᱞᱮ ᱥᱮᱫ ᱫᱚ ᱦᱟᱺᱰᱤ ᱠᱚᱫᱚ ᱵᱟᱠᱚ ᱟᱹᱠᱷᱨᱤᱧ ᱵᱟᱲᱟᱭᱟ ᱮᱠᱫᱚᱢ᱾ ᱡᱟᱢᱛᱟᱲᱟ ᱡᱮᱞᱟ ᱨᱮᱫᱚ ᱱᱤᱭᱟᱹ ᱠᱚᱫᱚ ᱪᱮᱫ ᱦᱚᱸ ᱵᱟᱹᱱᱩᱜᱼᱟ᱾ ᱧᱮᱞ ᱫᱟᱲᱮᱭᱟᱜ ᱢᱟ, ᱵᱟᱝ ᱫᱚ ᱡᱟᱛᱨᱟ ᱦᱩᱭᱩᱜ, ᱵᱟᱝ ᱫᱚ ᱤᱭᱟᱹ ᱜᱮ ᱦᱩᱭᱩᱜ, ᱡᱟᱦᱟᱸ ᱦᱟᱺᱰᱤ ᱯᱟᱹᱣᱨᱟᱹ ᱠᱚ ᱟᱹᱠᱷᱨᱤᱧ᱾ ᱱᱚᱜᱼᱚ ᱱᱚᱝᱠᱟ ᱧᱮᱞ ᱫᱟᱲᱮᱭᱟᱜ ᱢᱮᱞᱟ ᱠᱟᱱᱟ᱾ ᱟᱨ ᱚᱸᱰᱮ ᱫᱚ ᱱᱤᱭᱟᱹ ᱫᱚ ᱠᱷᱮᱛ ᱨᱮᱜᱮ ᱦᱩᱭ ᱠᱟᱱᱟ᱾ ᱟᱨ ᱦᱟᱸᱰᱮ ᱠᱚ ᱧᱮᱞ ᱫᱟᱲᱮᱭᱟᱜᱼᱟ᱾ ᱟᱨ ᱱᱚᱜᱼᱚᱭ ᱠᱚ ᱱᱚᱸᱰᱮ᱾ ᱛᱚ ᱫᱮᱞᱟ ᱛᱚᱵᱮ ᱢᱮᱞᱟ ᱵᱚᱱ ᱧᱮᱞ ᱞᱮᱜᱮ᱾ ᱛᱚ ᱡᱚᱲᱟᱣ ᱛᱟᱦᱮᱱ ᱛᱟᱵᱚᱱ ᱯᱮ᱾ ᱢᱮᱞᱟᱭᱟ, ᱢᱮᱞᱟᱭᱟ, ᱧᱮᱞ ᱛᱟᱵᱚᱱ ᱯᱮ ᱢᱮᱞᱟᱭᱟ, ᱟᱨᱮ, ᱦᱟᱱᱟ ᱛᱚᱨᱟ ᱢᱮᱞᱟ᱾ ᱛᱚ ᱯᱷᱟᱭᱱᱟᱞᱤ ᱜᱟᱛᱮ ᱠᱚ, ᱢᱮᱞᱟ ᱴᱟᱺᱰᱤ ᱠᱷᱚᱱ ᱦᱮᱡ ᱦᱩᱭᱱᱟ, ᱟᱨ ᱱᱚᱜᱼᱚᱭ ᱫᱟᱠᱟ ᱠᱚᱫᱚ ᱡᱚᱢ ᱵᱟᱲᱟ ᱦᱩᱭᱱᱟ, ᱟᱨ ᱱᱤᱛᱚᱜ ᱫᱚ ᱡᱤᱨᱟᱹᱣ ᱦᱩᱭᱩᱜᱼᱟ᱾ ᱚᱠᱛᱚ ᱫᱚ ᱱᱤᱛᱚᱜ 9 ᱵᱟᱡᱮ ᱠᱟᱱᱟ᱾ ᱛᱚ ᱱᱚᱜᱼᱚᱭ ᱮᱰᱤᱴᱤᱝ ᱵᱟᱲᱟ ᱠᱟᱛᱮ ᱦᱟᱸᱜ 10 ᱵᱟᱡᱮ ᱦᱩᱭᱩᱜᱼᱟ, ᱟᱨ ᱵᱚᱱ ᱡᱟᱹᱯᱤᱫ ᱠᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱᱟ, ᱪᱷᱳᱴᱟ ᱢᱳᱴᱟ ᱵᱞᱚᱜ ᱵᱚᱱ ᱧᱮᱞ ᱠᱮᱜᱼᱟ, ᱴᱷᱤᱠ ᱜᱮᱭᱟ᱾ ᱟᱭ ᱦᱳᱯ ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ, ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟᱵᱚᱱ ᱯᱮ᱾ ᱧᱟᱯᱟᱢ ᱵᱚᱱ ᱱᱮᱠᱥᱴ ᱵᱞᱚᱜ ᱨᱮ ᱦᱟᱸᱜ, ᱴᱷᱤᱠ ᱜᱮᱭᱟ᱾ ᱛᱚ ᱢᱟ ᱛᱚᱵᱮ ᱡᱚᱛᱚ ᱜᱮ ᱧᱤᱫᱟᱹ ᱡᱚᱦᱟᱨ᱾